ᱡᱷᱟᱲᱜᱨᱟᱢ ᱞᱳᱠᱥᱚᱵᱷᱟ ᱠᱮᱱᱫᱨᱚ ᱨᱮᱱ ᱯᱨᱟᱨᱛᱷᱤ ᱠᱟᱞᱤᱯᱚᱫᱚ ᱥᱚᱨᱮᱱ ᱩᱨᱩᱯᱷᱮ ᱠᱷᱮᱨᱣᱟᱞ ᱥᱚᱨᱮᱱ ᱫᱚ ᱞᱳᱠᱥᱚᱵᱷᱟ ᱵᱟᱪᱷᱱᱟᱣ ᱨᱮ ᱡᱤᱛᱠᱟᱹᱨᱚᱜ ᱞᱟᱹᱜᱤᱫ ᱛᱮ ᱯᱨᱚᱪᱟᱨ ᱠᱟᱹᱢᱤ ᱦᱚᱨᱟᱭ ᱮᱛᱚᱦᱚᱵ ᱟᱠᱟᱫᱟ᱾ ᱡᱷᱟᱲᱜᱨᱟᱢ ᱞᱳᱠᱥᱚᱵᱷᱟ ᱠᱮᱱᱫᱨᱚ ᱨᱮᱱ ᱥᱟᱱᱟᱢ ᱦᱚᱲ ᱡᱟᱛᱮ ᱩᱱᱤ ᱠᱚ ᱴᱷᱤᱠᱟᱹ ᱫᱟᱲᱮᱣᱟᱭ ᱢᱟ, ᱚᱱᱟᱛᱮ ᱡᱷᱟᱲᱜᱨᱟᱢ ᱦᱚᱱᱚᱛ ᱨᱮ ᱡᱟᱦᱟᱸ ᱛᱤᱱᱟᱹᱜ ᱴᱤᱮᱢᱥᱤ ᱨᱮᱱ ᱱᱮᱛᱟ ᱢᱮᱱᱟᱜ ᱠᱚᱣᱟ, ᱥᱟᱱᱟᱢ ᱟᱛᱮ ᱢᱤᱴᱤᱝ ᱠᱮᱫᱟᱭ ᱟᱨ ᱚᱱᱟ ᱥᱚᱵᱷᱟ ᱫᱚ ᱪᱤᱞᱠᱤᱜᱚᱲ ᱨᱮᱭᱟᱜ ᱢᱤᱫ ᱵᱮᱥᱚᱨᱠᱟᱨᱤ ᱚᱛᱤᱛᱷᱤ ᱱᱤᱵᱟᱥ ᱨᱮᱠᱚ ᱠᱚᱨᱟᱣ ᱠᱮᱫᱟ᱾ ᱡᱷᱟᱲᱜᱨᱟᱢ ᱦᱚᱱᱚᱛ ᱨᱮᱭᱟᱜ ᱵᱷᱮᱜᱟᱨ ᱵᱷᱮᱜᱟᱨ ᱵᱞᱚᱠ ᱨᱮᱱ ᱴᱤᱮᱢᱥᱤ ᱯᱟᱨᱴᱤ ᱨᱮᱱ ᱟᱹᱜᱩᱣᱟᱹᱱ ᱠᱚ ᱱᱤᱭᱟᱹᱛᱮ ᱢᱤᱫ ᱢᱟᱨᱟᱝ ᱥᱚᱵᱷᱟ ᱠᱚ ᱠᱚᱨᱟᱣ ᱠᱮᱫᱟ᱾ ᱵᱟᱰᱟᱭᱚᱜ ᱠᱟᱱᱟ, ᱱᱤᱭᱟᱹ ᱵᱟᱨ ᱞᱳᱠᱥᱚᱵᱷᱟ ᱵᱟᱪᱷᱱᱟᱣ ᱨᱮᱫᱚ ᱡᱷᱟᱲᱜᱨᱟᱢ ᱦᱚᱱᱚᱛ ᱨᱮᱭ ᱛᱤᱸᱜᱩ ᱟᱠᱟᱱ ᱚᱱᱚᱞᱤᱭᱟᱹ ᱠᱟᱞᱤᱯᱚᱫᱚ ᱥᱚᱨᱮᱱ, ᱩᱱᱤ ᱜᱚᱲᱚᱣᱟᱭ ᱞᱟᱹᱜᱤᱫ ᱛᱮ ᱟᱹᱰᱤ ᱜᱟᱱ ᱦᱚᱲ ᱜᱮᱠᱚ ᱥᱩᱨ ᱦᱮᱡ ᱟᱠᱟᱱᱟ᱾ ᱚᱱᱟᱛᱮ ᱪᱤᱞᱠᱤᱜᱚᱲ ᱨᱮᱭᱟᱜ ᱢᱤᱫᱴᱟᱝ ᱚᱛᱤᱛᱷᱤ ᱱᱤᱵᱟᱥ ᱥᱮ ᱯᱮᱲᱟ ᱟᱛᱟᱝ ᱫᱟᱨᱟᱢ ᱚᱲᱟᱜ ᱨᱮ ᱠᱟᱞᱤᱯᱚᱫᱚ ᱥᱚᱨᱮᱱ ᱥᱮ ᱠᱷᱮᱨᱣᱟᱞ ᱥᱚᱨᱮᱱ ᱥᱮᱴᱮᱨ ᱛᱟᱦᱮᱸ ᱠᱟᱛᱮᱫ ᱟᱨ ᱴᱤᱮᱢᱥᱤ ᱨᱮᱱ ᱟᱹᱰᱤ ᱜᱟᱱ ᱟᱹᱜᱩᱣᱟᱹᱱ ᱜᱮ ᱚᱸᱰᱮ ᱥᱮᱴᱮᱨ ᱛᱟᱦᱮᱸ ᱠᱟᱛᱮᱫ ᱡᱟᱦᱟᱸᱭ ᱱᱟᱣᱟ ᱱᱟᱣᱟ ᱟᱨᱦᱚᱸ ᱯᱟᱨᱴᱤ ᱨᱮᱱ ᱟᱹᱜᱩᱣᱟᱹᱱ ᱞᱮᱠᱟᱛᱮ ᱠᱚ ᱥᱮᱞᱮᱫ ᱮᱱᱟ, ᱥᱟᱱᱟᱢ ᱠᱚᱜᱮ ᱵᱟᱝᱢᱟ ᱡᱷᱟᱱᱰᱟ ᱠᱚ ᱥᱟᱵ ᱠᱮᱫᱟ ᱟᱨ ᱫᱟᱨᱟᱭ ᱠᱟᱱ ᱞᱳᱠᱥᱚᱵᱷᱟ ᱵᱟᱪᱷᱱᱟᱣ ᱨᱮ ᱠᱟᱞᱤᱯᱚᱫᱚ ᱥᱚᱨᱮᱱ ᱡᱟᱛᱮ ᱡᱟᱹᱥᱛᱤ ᱠᱷᱚᱱ ᱡᱟᱹᱥᱛᱤ ᱵᱷᱳᱴ ᱛᱮ ᱡᱤᱛᱠᱟᱹᱨᱚᱜ ᱢᱟ, ᱚᱱᱟ ᱨᱤᱠᱟᱹ ᱜᱮᱠᱚ ᱦᱟᱛᱟᱣ ᱠᱮᱫᱟ᱾ ᱱᱤᱭᱟᱹ ᱵᱟᱨᱟᱜ ᱞᱳᱠᱥᱚᱵᱷᱟ ᱵᱟᱪᱷᱱᱟᱣ ᱨᱮ ᱡᱷᱟᱲᱜᱨᱟᱢ ᱦᱚᱱᱚᱛ ᱨᱮ ᱠᱟᱞᱤᱯᱚᱫᱚ ᱥᱚᱨᱮᱱ ᱮ ᱛᱤᱸᱜᱩ ᱟᱠᱟᱱ ᱛᱮ ᱩᱱᱤ ᱫᱚ ᱟᱹᱰᱤ ᱜᱟᱱ ᱦᱚᱲ ᱜᱮ ᱵᱟᱦᱟ ᱛᱷᱩᱯᱱᱟᱹᱜ ᱛᱮᱠᱚ ᱟᱛᱟᱝ ᱫᱟᱨᱟᱢ ᱞᱮᱫᱮᱭᱟ ᱥᱮ ᱢᱟᱹᱱ ᱦᱚᱸᱠᱚ ᱪᱟᱞ ᱟᱫᱮᱭᱟ᱾ ᱚᱱᱟ ᱢᱤᱴᱤᱝ ᱥᱚᱵᱷᱟ ᱨᱮᱫᱚ ᱴᱤᱮᱢᱥᱤ ᱯᱟᱨᱴᱤ ᱨᱮᱱ ᱟᱹᱰᱤ ᱜᱟᱱ ᱟᱹᱜᱩᱣᱟᱹᱱ ᱜᱮ ᱥᱮᱴᱮᱨ ᱠᱚ ᱛᱟᱦᱮᱸ ᱠᱟᱱᱟ, ᱡᱟᱦᱟᱸ ᱫᱚ ᱵᱷᱮᱜᱟᱨ ᱵᱷᱮᱜᱟᱨ ᱵᱞᱚᱠ ᱨᱮᱱ, ᱚᱠᱚᱭ ᱫᱚ ᱯᱚᱧᱪᱟᱭᱮᱛ ᱢᱮᱢᱵᱟᱨ, ᱚᱠᱚᱭ ᱫᱚ ᱯᱨᱚᱫᱷᱟᱱ, ᱚᱠᱚᱭ ᱫᱚ ᱵᱤᱫᱷᱟᱭᱚᱠ, ᱱᱚᱜᱼᱚᱭ ᱱᱚᱝᱠᱟᱱ ᱦᱩᱫᱟᱹ ᱠᱚᱨᱮ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱦᱚᱸ ᱵᱟᱝᱢᱟ ᱠᱟᱞᱤᱯᱚᱫᱚ ᱥᱚᱨᱮᱱ ᱜᱚᱲᱚᱣᱟᱭ ᱞᱟᱹᱜᱤᱫ ᱛᱮ ᱥᱟᱱᱟᱢ ᱦᱚᱲ ᱚᱱᱟ ᱢᱤᱴᱤᱝ ᱥᱚᱵᱷᱟ ᱨᱮᱠᱚ ᱡᱟᱣᱨᱟ ᱞᱮᱱ ᱛᱟᱦᱮᱸᱫ᱾ ব্লক কমিটির মেম্বার এবং জনপ্রতিনিধি সবাই আমাদের সমস্ত নেতৃত্বদের নিয়ে আমাদের প্রার্থীকে আমরা পরিচয় করালাম, সাক্ষাৎ করালাম এবং আমাদের নেত্রী এবং আমাদের নেতা অভিষেক বন্দ্যোপাধ্যায় যাকে প্রার্থী করেছে, সবার সঙ্গে একটু সাক্ষাৎ করিয়ে দেওয়া, পরিচয় করিয়ে দেওয়া। এবং আমাদের প্রার্থী পেয়ে সমস্ত এই ব্লকের, জামবনি ব্লকের নেতৃত্বরা ভীষণ খুশি, ভীষণ উৎসাহিত। আগামী দিনে মমতা বন্দ্যোপাধ্যায়ের প্রার্থীকে সামনে রেখে তারা লড়াইয়ের জন্য প্রস্তুত হয়েছে যে এই জঙ্গলমহল থেকে মমতা বন্দ্যোপাধ্যায়ের প্রার্থী, অভিষেক বন্দ্যোপাধ্যায়ের প্রার্থীকে জিতার জন্য তারা অঙ্গীকারবদ্ধ। তারা এই জঙ্গলমহলের মাটিকে যাতে অশান্তি না হয়, এই জঙ্গলমহলের মাটিতে যাতে বিজেপি ঠাঁই না পায়, তার জন্য আজকে সবাই আমাদের নেতৃত্ব শপথ নিল এবং আমাদের প্রার্থী সঙ্গে পরিচয় হলো এবং খুশি হলো। ᱯᱟᱨᱛᱷᱤᱭᱟᱜ ᱠᱟᱛᱷᱟ ᱨᱮ ᱵᱟᱰᱟᱭᱚᱜ ᱠᱟᱱᱟ, ᱱᱩᱱᱫᱤᱱ ᱩᱱᱤ ᱫᱚ ᱯᱟᱨᱴᱤ ᱞᱮᱠᱟᱛᱮ ᱵᱟᱝ ᱮ ᱛᱤᱸᱜᱩ ᱵᱟᱲᱟ ᱟᱠᱟᱱ ᱛᱟᱦᱮᱸᱫ᱾ ᱩᱱᱤ ᱫᱚ ᱥᱟᱶᱛᱟ ᱤᱫᱤ ᱠᱟᱛᱮᱫ, ᱠᱤᱥᱟᱹ ᱠᱩᱫᱩᱢ ᱤᱫᱤ ᱠᱟᱛᱮᱫ, ᱢᱟᱱᱣᱟ ᱵᱷᱟᱹᱞᱟᱹᱭ ᱤᱫᱤ ᱠᱟᱛᱮᱫ ᱥᱮ ᱯᱩᱛᱷᱤ ᱯᱟᱛᱷᱟᱢ ᱚᱞ ᱛᱟᱞᱟᱛᱮ ᱫᱤᱥᱚᱢ ᱦᱚᱲ ᱩᱱᱤ ᱠᱚ ᱩᱯᱨᱩᱢᱮ ᱠᱟᱱ ᱛᱟᱦᱮᱸᱫ᱾ ᱢᱮᱱᱠᱷᱟᱱ ᱱᱤᱭᱟᱹ ᱵᱟᱨ ᱫᱚ ᱩᱱᱤ ᱡᱷᱟᱲᱜᱨᱟᱢ ᱞᱳᱠᱥᱚᱵᱷᱟ ᱵᱟᱪᱷᱱᱟᱣ ᱨᱮᱭ ᱛᱤᱸᱜᱩᱭᱮᱱᱟ ᱟᱨ ᱥᱟᱱᱟᱢ ᱦᱚᱲ ᱡᱟᱛᱮ ᱩᱱᱤ ᱵᱷᱳᱴ ᱮᱢ ᱠᱟᱛᱮ ᱠᱚ ᱡᱤᱛᱠᱟᱹᱨᱮ ᱢᱟ, ᱚᱱᱟ ᱛᱟᱞᱟᱛᱮ ᱢᱤᱫ ᱢᱟᱨᱟᱝ ᱩᱯᱨᱩᱢ ᱦᱩᱭᱩᱜ ᱛᱟᱭ ᱢᱟ, ᱚᱱᱟ ᱞᱮᱠᱟᱛᱮ ᱱᱤᱛ ᱠᱟᱹᱢᱤ ᱦᱚᱨᱟ ᱨᱮᱭ ᱯᱷᱮᱰ ᱮᱱᱟ᱾ ᱴᱤᱮᱢᱥᱤ ᱯᱟᱨᱴᱤ ᱨᱮᱱ ᱥᱟᱱᱟᱢ ᱟᱹᱜᱩᱣᱟᱹᱱ ᱜᱮ ᱠᱟᱞᱤᱯᱚᱫᱚ ᱥᱚᱨᱮᱱ ᱡᱟᱛᱮ ᱡᱟᱹᱥᱛᱤ ᱠᱷᱚᱱ ᱡᱟᱹᱥᱛᱤ ᱵᱷᱳᱴ ᱛᱮ ᱡᱤᱛᱠᱟᱹᱨᱚᱜ ᱢᱟ, ᱚᱱᱟ ᱞᱟᱹᱜᱤᱫ ᱡᱷᱟᱲᱜᱨᱟᱢ ᱦᱚᱱᱚᱛ ᱨᱮ ᱡᱟᱦᱟᱸ ᱛᱤᱱᱟᱹᱜ ᱥᱟᱱᱛᱟᱲ ᱥᱚᱢᱟᱡᱽ ᱨᱮᱱ ᱯᱟᱨᱴᱤ ᱨᱮᱱ ᱞᱟᱹᱣᱲᱤᱭᱟᱹ ᱠᱚ ᱢᱮᱱᱟᱜ ᱟᱠᱟᱫ ᱠᱚᱣᱟ, ᱥᱟᱱᱟᱢ ᱜᱮ ᱵᱟᱝᱢᱟ ᱠᱟᱞᱤᱯᱚᱫᱚ ᱥᱚᱨᱮᱱ ᱜᱚᱲᱚᱣᱟᱭ ᱞᱟᱹᱜᱤᱫ ᱛᱮᱠᱚ ᱠᱩᱨᱩᱢᱩᱴᱩ ᱟᱠᱟᱫᱟ᱾ ᱱᱚᱣᱟ ᱠᱟᱛᱷᱟ ᱦᱚᱸᱭ ᱞᱟᱹᱭ ᱟᱠᱟᱫᱟ, ᱚᱠᱚᱭ ᱠᱚ ᱱᱤᱨᱫᱚᱞ ᱯᱟᱨᱴᱤ ᱠᱚᱨᱮ ᱠᱚ ᱛᱟᱦᱮᱸ ᱠᱟᱱᱟ, ᱩᱱᱠᱩ ᱦᱚᱸ ᱚᱱᱚᱞᱤᱭᱟᱹᱣᱟᱜ ᱠᱟᱛᱷᱟ ᱟᱸᱡᱚᱢ ᱠᱟᱛᱮ ᱴᱤᱮᱢᱥᱤ ᱯᱟᱨᱴᱤ ᱨᱮᱠᱚ ᱥᱮᱞᱮᱫᱚᱜ ᱠᱟᱱᱟ᱾ বিভিন্ন, বিশেষ করে সব, কালকে তো আমাদের ঝাড়গ্রামে মিটিং হলো, তারপরে আজকে লালগড়ে হলো, তারপরে আজকে লোধাশুলিতে হলো, আজকে জামবনি ব্লকে এসেছি। নির্বাচনী যে সভাগুলো হচ্ছে, সাড়া বলতে আর কি বলবো, সেদিন তো জনগর্জন যে সভা হলো না ইয়েতে, আমাদের ব্রিগেড প্যারেড গ্রাউন্ডে, এখানেও সেই একই চিত্র দেখছি, খণ্ডচিত্র আর কি। এখানেও সেই জনগর্জনের একটা সিম্বলটা আমি দেখতে পাচ্ছি। সেই জন্য আমি ভাবছি যে আমাদের যে দিদির যে একটা এক্সপেকটেশন, যেটা আশা, দিদি যে আশাবাদী, সেটা আমরা দিদির সেই আশাটাকে আমরা পরিপূর্ণভাবে ফুলফিল করব, এটা আমি আশা রাখছি। আর জনগণ আমাদেরকে, জনগণ যেখানে আছে গণদেবতা, সেই গণদেবতা আমাদেরকে নিরাশ করবে না, এটা আমি আশ্বাস রাখছি। এবং সর্বাঙ্গীন আমাদের যে ফলাফল, সেই ফলাফলটা আমরা রেকর্ড পরিমাণে আমরা এই নির্বাচনে জয়লাভ করব, এটা আমার দৃঢ় বিশ্বাস এবং জনগণেরও বিশ্বাস। ᱵᱤᱫᱷᱟᱭᱚᱠ ᱠᱚᱣᱟᱜ ᱞᱟᱹᱭ, ᱱᱤᱭᱟᱹ ᱵᱟᱨ ᱫᱚ ᱡᱟᱹᱥᱛᱤ ᱠᱷᱚᱱ ᱡᱟᱹᱥᱛᱤ ᱵᱷᱳᱴ ᱛᱮ ᱠᱷᱮᱨᱣᱟᱞ ᱥᱚᱨᱮᱱ ᱠᱚ ᱡᱤᱛᱠᱟᱹᱨᱤᱭᱟ ᱟᱨ ᱦᱟᱯᱮᱱ ᱫᱤᱱ ᱨᱮ ᱡᱟᱦᱟᱸ ᱠᱚ ᱠᱟᱹᱢᱤ ᱦᱚᱨᱟ ᱱᱤᱛ ᱦᱟᱹᱵᱤᱡ ᱛᱮ ᱥᱟᱱᱛᱟᱲ ᱥᱚᱢᱟᱡᱽ ᱨᱮᱭᱟᱜ ᱵᱟᱝ ᱦᱩᱭ ᱟᱠᱟᱱᱟ, ᱚᱱᱟ ᱠᱚ ᱠᱟᱹᱢᱤ ᱨᱮ ᱩᱱᱠᱩ ᱠᱚ ᱪᱷᱩᱴᱟᱹᱜᱼᱟ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱫᱚᱞ ᱨᱮᱜᱮ ᱵᱚᱞ ᱫᱚ, ᱡᱩᱫᱤ ᱩᱱᱠᱩᱣᱟᱜ ᱫᱚᱞ ᱵᱷᱟᱨᱤᱜᱼᱟ ᱥᱮ ᱩᱱᱠᱩ ᱡᱟᱦᱟᱸ ᱛᱤᱱᱟᱹᱜ ᱵᱷᱳᱴ ᱦᱟᱛᱟᱣ ᱨᱮᱭᱟᱜ ᱠᱚ ᱠᱩᱨᱩᱢᱩᱴᱩ ᱟᱠᱟᱫᱟ, ᱥᱟᱱᱟᱢ ᱵᱷᱳᱴ ᱡᱩᱫᱤ ᱠᱚ ᱧᱟᱢ ᱞᱮᱠᱷᱟᱱ ᱱᱟᱭᱛᱮ ᱱᱟᱯᱟᱭ ᱛᱮ ᱟᱠᱚᱨᱮᱱ ᱯᱨᱟᱨᱛᱷᱤ ᱠᱟᱞᱤᱯᱚᱫᱚ ᱥᱚᱨᱮᱱ ᱠᱚ ᱡᱤᱛᱟᱹᱣ ᱫᱟᱲᱮᱭᱟᱭ ᱠᱷᱟᱱ, ᱛᱟᱦᱞᱮ ᱦᱟᱯᱮᱱ ᱫᱤᱱ ᱨᱮ ᱟᱹᱰᱤ ᱞᱮᱠᱟᱱ ᱠᱟᱹᱢᱤ ᱠᱟᱹᱥᱱᱤ ᱩᱱᱠᱩ ᱠᱚ ᱠᱚᱨᱟᱣ ᱫᱟᱲᱮᱭᱟᱜᱼᱟ, ᱱᱚᱝᱠᱟᱱ ᱠᱟᱛᱷᱟ ᱦᱚᱸᱭ ᱞᱟᱹᱭ ᱥᱚᱫᱚᱨ ᱟᱠᱟᱫᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾